ᱤᱭᱟ, ᱛᱮᱦᱮᱧ ᱫᱚ ᱨᱮᱞ ᱜᱟᱹᱰᱤ ᱫᱚ ᱦᱤᱡᱩᱜᱼᱟ ᱥᱮ ᱵᱟᱝᱟ? ᱯᱞᱟᱴᱯᱷᱚᱨᱢ ᱨᱤᱧ ᱛᱤᱸᱜᱩ ᱟᱠᱟᱱᱟ ᱮᱱᱟᱝ ᱠᱷᱚᱡ, ᱱᱤᱛᱚᱜ ᱫᱷᱟᱹᱵᱤᱡ ᱢᱤᱫᱴᱟᱝ ᱦᱚᱸ ᱜᱟᱹᱰᱤ ᱜᱮ ᱵᱟᱹᱧ ᱧᱮᱞ ᱛᱤᱭᱳᱜᱮᱜᱼᱟ᱾ ᱪᱮᱫ ᱤᱧ ᱪᱤᱠᱟᱹᱭᱟ? ᱛᱮᱦᱮᱧ ᱫᱚ ᱚᱲᱟᱜ ᱫᱚᱧ ᱥᱮᱴᱮᱨ ᱫᱟᱲᱮᱭᱟᱜᱼᱟ ᱥᱮ ᱵᱟᱝᱟ? ᱵᱟᱝᱟ, ᱵᱟᱝᱟ, ᱵᱟᱝᱨᱤᱯᱩᱥᱤ ᱫᱚᱧ ᱥᱮᱴᱮᱨ ᱫᱟᱲᱮᱭᱟᱜᱼᱟ ᱥᱮ ᱵᱟᱝᱟ? ᱦᱟᱯᱮᱧ ᱧᱮᱞ ᱞᱮᱜᱮ, ᱟᱨ ᱢᱤᱫ ᱜᱷᱟᱹᱲᱤᱡ ᱤᱧ ᱛᱟᱺᱜᱤᱭᱟ᱾ ᱡᱩᱫᱤ ᱨᱮᱞ ᱜᱟᱹᱰᱤ ᱦᱤᱡᱩᱜ ᱠᱷᱟᱱᱤᱧ ᱫᱮᱡᱚᱜᱼᱟ, ᱵᱟᱠᱷᱟᱡ ᱫᱚ ᱵᱚᱥ ᱛᱟᱱᱟᱜ ᱛᱤᱧ ᱩᱴᱷᱟᱹᱜᱼᱟ᱾ ᱟᱫᱚ ᱪᱮᱫ ᱮᱢ ᱪᱤᱠᱟᱹᱭᱟ? ᱦᱮᱞᱳ᱾ ᱦᱮᱸ᱾ ᱵᱟᱝᱟ ᱵᱟᱝ, ᱱᱚᱜᱼᱚᱭ ᱤᱧ ᱥᱮᱴᱮᱨᱚᱜ ᱠᱟᱱᱟ ᱦᱟᱸᱜ ᱦᱮᱞᱟ᱾ ᱴᱨᱮᱱ ᱟᱹᱣᱨᱤ ᱦᱤᱡᱩᱜᱼᱟ᱾ ᱦᱳᱭ᱾ ᱭᱟ, ᱥᱟᱱᱛᱟᱲ ᱠᱩᱲᱤ ᱭᱟ, ᱥᱟᱱᱛᱟᱲ ᱟᱢ ᱠᱩᱲᱤ᱾ ᱡᱟᱦᱟᱸᱭ ᱜᱮ ᱵᱷᱮᱡᱟ ᱠᱚᱢ ᱦᱮᱞᱟ, ᱵᱟᱹᱵᱩ ᱛᱟᱱᱟᱜ ᱵᱷᱮᱡᱟᱭᱮᱢ ᱥᱮ ᱤᱫᱤ᱾ 10ᱴᱟ ᱠᱚ ᱥᱮᱱᱤᱧ ᱥᱮᱴᱮᱨᱚᱜᱼᱟ ᱦᱟᱸᱜ᱾ ᱤᱧ ᱨᱚᱯᱚᱲ ᱧᱚᱜ ᱴᱨᱮᱱ ᱟᱹᱣᱨᱤ ᱦᱤᱡᱩᱜ ᱜᱮᱭᱟ ᱥᱮ, ᱚᱱᱟᱛᱮ᱾ ᱱᱩᱭ ᱦᱚᱸ ᱨᱮᱞ ᱜᱟᱹᱰᱤ ᱜᱮᱭ ᱛᱟᱺᱜᱤ ᱠᱟᱜᱼᱟ᱾ ᱦᱟᱯᱮᱧ ᱦᱚᱦᱚ ᱧᱚᱜᱼᱟ᱾ ᱞᱚᱜᱚᱱ ᱵᱷᱮᱡᱟᱭᱮᱢ ᱦᱟᱸᱜ᱾ ᱨᱚᱯᱚᱲ ᱧᱚᱜᱚᱜ ᱤᱧ, ᱯᱚᱴᱟᱭᱤᱧ ᱵᱟᱠᱷᱟᱡ᱾ ᱦᱚᱸ, ᱦᱚᱸ᱾ ᱮ, ᱯᱮᱲᱟ ᱵᱩᱰᱷᱤ, ᱯᱮᱲᱟ ᱵᱩᱰᱷᱤ᱾ ᱦᱟᱯᱮ ᱵᱟ ᱠᱟᱹᱴᱤᱡ ᱪᱩᱞᱩᱝ᱾ ᱚᱠᱚᱭ ᱥᱟᱞᱟᱜ ᱵᱤᱱ ᱨᱚᱯᱚᱲ ᱠᱟᱱᱟ? ᱦᱳᱭ, ᱤᱧ ᱵᱟᱵᱟ ᱥᱟᱞᱟᱜ᱾ ᱦᱮᱸ, ᱨᱚᱯᱚᱲ ᱦᱩᱭᱱᱟ ᱵᱤᱱ? ᱦᱚᱸ, ᱨᱚᱯᱚᱲ ᱦᱩᱭᱱᱟ ᱞᱤᱧ᱾ ᱦᱮᱸ, ᱢᱟ, ᱫᱚᱦᱚᱭ ᱵᱤᱱ᱾ ᱫᱚᱦᱚᱭᱤᱧ ᱵᱟ, ᱦᱳᱭ᱾ ᱦᱮᱸ, ᱦᱮᱸ, ᱥᱮᱴᱮᱨ ᱠᱟᱛᱮ᱾ ᱦᱮᱸ, ᱫᱚᱦᱚ ᱠᱮᱜᱼᱟ ᱵᱤᱱ᱾ ᱟᱫᱚᱧ ᱟᱸᱡᱚᱢ ᱧᱟᱢ ᱠᱮᱫ ᱵᱤᱱᱟ ᱥᱮ, ᱚᱱᱮ ᱡᱮ ᱪᱟᱞᱟᱜ ᱠᱟᱛᱷᱟ ᱵᱤᱱ ᱞᱟᱹᱭᱮᱜᱼᱟ, ᱨᱮᱞ ᱜᱟᱹᱰᱤ ᱟᱹᱣᱨᱤ ᱦᱤᱡᱩᱜᱼᱟ᱾ ᱦᱳᱭ᱾ ᱟᱨ ᱥᱟᱱᱛᱟᱲ ᱛᱮᱵᱤᱱ ᱨᱚᱲ ᱠᱮᱫ, ᱚᱱᱛᱮ ᱜᱮ ᱯᱟᱞᱮ ᱵᱤᱱ, ᱚᱠᱟ ᱨᱮᱵᱤᱱ ᱥᱮᱱᱚᱜ ᱠᱟᱱᱟ? ᱵᱟᱹᱨᱯᱟᱫᱟ᱾ ᱵᱟᱹᱨᱯᱟᱫᱟ? ᱦᱳᱭ᱾ ᱚ, ᱵᱟᱹᱨᱯᱟᱫᱟ ᱵᱟ᱾ ᱤᱧ ᱫᱚ ᱵᱟᱝᱨᱤᱯᱩᱥᱤ᱾ ᱚ ᱦᱚᱸ᱾ ᱵᱟᱹᱨᱯᱟᱫᱟ ᱫᱷᱟᱹᱵᱤᱡ ᱵᱤᱱ ᱥᱮᱱᱚᱜᱼᱟ ᱛᱚᱵᱮ? ᱦᱳᱭ᱾ ᱮᱱᱟᱝ ᱠᱷᱚᱡ ᱯᱨᱟᱭ ᱤᱧ ᱦᱚᱸ ᱱᱚᱣᱟ ᱨᱩᱯᱥᱟᱹ ᱱᱚᱣᱟ ᱯᱞᱟᱴᱯᱷᱚᱨᱢ ᱨᱮ ᱮᱱᱟᱝ ᱠᱷᱚᱱᱤᱧ ᱛᱤᱸᱜᱩ ᱟᱠᱟᱱᱟ, ᱜᱟᱹᱰᱤ ᱜᱮ ᱫᱮᱠᱷᱟ ᱵᱟᱹᱱᱩᱜᱼᱟ᱾ ᱟᱹᱣᱨᱤ ᱦᱤᱡᱩᱜ ᱜᱮᱭᱟ ᱥᱮ? ᱟᱹᱣᱨᱤ ᱜᱮ ᱦᱤᱡᱩᱜᱼᱟ ᱯᱟᱨᱟ᱾ ᱚᱠᱟ ᱥᱮᱫ ᱵᱤᱱ ᱦᱮᱡ ᱞᱮᱱ ᱛᱮ, ᱯᱮᱲᱟ ᱦᱤᱨᱤ ᱥᱮ ᱚᱠᱟ ᱥᱮᱫ? ᱦᱳᱭ, ᱯᱮᱲᱟ ᱦᱤᱨᱤ ᱥᱮᱫ ᱞᱤᱧ ᱪᱟᱞᱟᱣ ᱞᱮᱱᱟ, ᱚᱲᱟᱜ ᱞᱤᱧ ᱪᱟᱞᱟᱜ ᱞᱟᱜᱟᱫ᱾ ᱚ, ᱟᱪᱪᱷᱟ, ᱟᱪᱪᱷᱟ᱾ ᱱᱤᱛ ᱦᱚᱸ ᱴᱨᱮᱱ ᱫᱚ ᱟᱹᱣᱨᱤ ᱦᱤᱡᱩᱜ ᱜᱮᱭᱟ᱾ ᱟᱹᱣᱨᱤ ᱦᱤᱡᱩᱜᱼᱟ ᱯᱟᱨᱟ᱾ ᱴᱷᱤᱠ ᱜᱮᱭᱟ, ᱢᱤᱫᱴᱮᱱ ᱴᱨᱮᱱ ᱛᱮᱜᱮ ᱦᱟᱸᱜ ᱞᱟᱝ ᱥᱮᱱᱚᱜᱼᱟ, ᱵᱩᱡᱷᱟᱹᱣ᱾ ᱦᱳᱭ᱾ ᱟᱢ ᱦᱟᱸᱜ ᱵᱟᱹᱨᱯᱟᱫᱟ ᱨᱮ ᱟᱬᱜᱚᱱ ᱢᱮ, ᱤᱧ ᱫᱚ ᱵᱟᱝᱨᱤᱯᱩᱥᱤ ᱥᱮᱱᱤᱧ ᱯᱟᱨᱚᱢᱚᱜᱼᱟ᱾ ᱦᱳᱭ, ᱦᱳᱭ᱾ ᱤᱧ ᱫᱚ ᱠᱷᱟᱹᱞᱤ ᱠᱷᱟᱹᱞᱤ ᱛᱮᱜᱮᱧ ᱛᱟᱺᱜᱤ ᱦᱩᱭ ᱠᱟᱣᱫᱤᱧᱟ, ᱵᱩᱡᱷᱟᱹᱣ᱾ ᱠᱷᱟᱹᱞᱤ ᱠᱷᱟᱹᱞᱤ ᱛᱮ? ᱟᱞᱮ ᱨᱮᱱ ᱴᱤᱢ ᱫᱚ ᱡᱷᱚᱛᱚ ᱠᱚ ᱪᱟᱞᱟᱣ ᱪᱟᱵᱟᱭᱮᱱᱟ᱾ ᱴᱤᱢ? ᱪᱤᱞᱤ ᱴᱤᱢ? ᱴᱤᱢ ᱢᱟᱱᱮ ᱟᱞᱮ ᱫᱚ ᱥᱩᱴᱤᱝ ᱵᱟᱞᱟ ᱠᱟᱱᱟᱞᱮ, ᱵᱩᱡᱷᱟᱹᱣ᱾ ᱚᱱᱮ ᱡᱮ ᱚ, ᱥᱩᱴᱤᱝ ᱵᱟᱞᱟ? ᱚᱱᱮ ᱡᱮ ᱥᱮᱨᱮᱧ ᱵᱟᱹᱵᱤᱱ ᱟᱸᱡᱚᱢ ᱠᱟᱜᱼᱟ? ᱨᱩᱯᱥᱟᱹ ᱠᱷᱚᱱ ᱵᱟᱝᱨᱤᱯᱩᱥᱤ ᱨᱮᱞ ᱜᱟᱹᱰᱤ ᱢᱟ ᱠᱷᱟᱠᱟ ᱠᱷᱟᱜ᱾ ᱵᱟᱹᱨᱯᱟᱫᱟ ᱨᱮ ᱫᱮᱡ ᱮᱱᱟ ᱠᱚ ᱥᱟᱸᱜᱮ ᱠᱩᱲᱤ ᱪᱟᱠᱟ ᱪᱟᱜ᱾ ᱤᱧ ᱢᱟ ᱟᱹᱰᱤ ᱴᱟᱴᱠᱟ ᱟᱨ ᱵᱩᱡᱷᱟᱹᱣ ᱠᱮᱜ ᱤᱧ ᱡᱷᱟᱴᱠᱟ᱾ ᱵᱟᱹᱭ ᱵᱟᱹᱭ ᱛᱮ ᱥᱮᱱ ᱠᱟᱛᱮ ᱠᱟᱛᱷᱟ ᱛᱟᱠᱚᱧ ᱟᱛᱮᱱ ᱠᱮᱫ᱾ ᱤᱧ ᱥᱮᱱ ᱜᱮ ᱠᱚᱭᱚᱜ ᱠᱟᱛᱮ ᱟᱹᱰᱤ ᱠᱚ ᱞᱟᱸᱫᱟ ᱠᱮᱫ᱾ ᱚᱱᱮ ᱚᱱᱟ ᱥᱮᱨᱮᱧ, ᱵᱩᱡᱷᱟᱹᱣ? ᱚᱱᱟ ᱥᱮᱨᱮᱧ ᱫᱚ ᱟᱞᱮ ᱜᱮᱞᱮ ᱥᱩᱴᱤᱝ ᱮᱫ ᱛᱟᱦᱮᱸᱜᱼᱟ, ᱵᱩᱡᱷᱟᱹᱣ? ᱟᱯᱮ ᱜᱮ? ᱟᱞᱮ ᱜᱮ᱾ ᱚᱱᱟ ᱫᱚ ᱜᱩᱯᱤ ᱥᱮᱨᱮᱧ ᱠᱟᱜᱼᱟᱭ, ᱜᱩᱯᱤ ᱵᱟᱹᱵᱩ, ᱵᱩᱡᱷᱟᱹᱣ? ᱟᱨ ᱥᱟᱹᱜᱩᱱ ᱟᱨ ᱢᱟᱹᱨᱤᱭᱟᱹᱢ ᱛᱤᱠᱤᱱ ᱠᱤᱱ ᱫᱮᱡ ᱮᱱᱟ ᱨᱮᱞ ᱜᱟᱹᱰᱤ ᱨᱮ᱾ ᱟᱨ ᱨᱮᱞ ᱜᱟᱹᱰᱤ ᱢᱟᱭ ᱟᱲᱟᱜ ᱠᱮᱫ, ᱰᱟᱭᱵᱚᱨᱤᱧ ᱢᱮᱛᱟᱭ ᱠᱟᱱᱟ, "ᱭᱟ, ᱦᱟᱯᱮ ᱵᱟᱹᱭ ᱵᱟᱹᱭ ᱪᱟᱹᱞᱩᱭ ᱢᱮ, ᱤᱧ ᱫᱮᱡ ᱦᱚᱪᱚᱧ ᱢᱮ᱾" ᱤᱧ ᱫᱚ ᱵᱟᱠᱚ ᱫᱮᱡ ᱞᱤᱫᱤᱧᱟ᱾ ᱥᱤᱫᱷᱟᱹ ᱟᱠᱚ ᱜᱮᱠᱚ ᱩᱴᱷᱟᱹᱭᱮᱱᱟ, ᱤᱧ ᱫᱩᱧ ᱛᱟᱦᱮᱸ ᱫᱚᱦᱚᱭᱮᱱᱟ᱾ ᱟᱪᱪᱷᱟ᱾ ᱰᱟᱭᱵᱚᱨ ᱦᱚᱸ ᱟᱞᱮᱭᱤᱡ ᱜᱮ, ᱵᱩᱡᱷᱟᱹᱣ᱾ ᱫᱩᱥᱨᱟᱹ ᱫᱷᱟᱣ ᱦᱚᱸ ᱦᱟᱯᱮ ᱩᱱᱤ ᱰᱟᱭᱵᱚᱨ ᱵᱟᱹᱧ ᱫᱚᱦᱚᱭᱟ᱾ ᱢᱮᱛᱟᱭᱟᱹᱧ ᱦᱟᱸᱜ, ᱟᱢ ᱫᱚᱨᱠᱟᱨ ᱵᱟᱝ, ᱭᱟ, ᱤᱧ ᱢᱮᱱ ᱦᱚᱲ ᱢᱟᱯᱮ ᱵᱟᱹᱜᱤ ᱦᱚᱴᱚ ᱟᱹᱫᱤᱧ᱾ ᱵᱩᱡᱷᱟᱹᱣ? ᱟᱫᱚ ᱟᱹᱵᱤᱱ ᱫᱚ ᱚᱠᱟ ᱞᱮᱠᱟ? ᱚᱠᱟ ᱞᱮᱠᱟ? ᱚᱠᱟ ᱢᱮᱱ ᱦᱚᱲ ᱵᱟ? ᱚᱱᱟ ᱫᱚ ᱟᱹᱞᱤᱧ ᱜᱮ ᱡᱚᱛᱚᱱᱟᱜ ᱥᱮ᱾ ᱟᱹᱞᱤᱧ ᱜᱮ ᱡᱚᱛᱚᱱᱟᱜ᱾ ᱨᱮᱞ ᱜᱟᱹᱰᱤ ᱦᱚᱸᱞᱤᱧ ᱵᱚᱨᱟᱛ ᱠᱮᱜᱼᱟ ᱟᱹᱞᱤᱧ ᱜᱮ, ᱵᱩᱡᱷᱟᱹᱣ? ᱰᱟᱭᱵᱚᱨ ᱦᱚᱸ ᱟᱹᱞᱤᱧᱤᱡ ᱦᱚᱲ ᱜᱮ, ᱵᱩᱡᱷᱟᱹᱣ ᱥᱮ? ᱟᱨ ᱨᱮᱞ ᱜᱟᱹᱰᱤ ᱪᱟᱠᱟ ᱠᱚ ᱯᱩᱴᱷᱩᱡ ᱪᱟᱵᱟ ᱞᱮᱱᱟ ᱥᱮ ᱯᱮ? ᱪᱟᱠᱟ ᱠᱚ ᱯᱩᱴᱷᱩᱡ ᱪᱟᱵᱟ ᱞᱮᱱᱟ, ᱚᱱᱟ ᱞᱤᱠ ᱞᱮᱱᱟ, ᱵᱩᱡᱷᱟᱹᱣ? ᱢᱟᱫ ᱡᱟᱹᱱᱩᱢ ᱵᱚᱞᱚᱣᱟᱜ ᱛᱟᱦᱮᱸᱜᱼᱟ, ᱵᱩᱡᱷᱟᱹᱣ? ᱚᱱᱟ ᱠᱚ ᱯᱩᱴᱷᱩᱡ ᱪᱟᱵᱟ ᱞᱮᱱᱟ, ᱚᱱᱟ ᱥᱟᱨᱟᱣ ᱠᱟᱛᱮ ᱥᱮᱠᱚᱞ ᱫᱚᱠᱟᱱ ᱠᱷᱚᱡ ᱪᱟᱠᱟ ᱫᱩᱥᱨᱟᱹᱧ ᱯᱷᱤᱴᱤᱝ ᱠᱮᱫ ᱛᱮ, ᱛᱟᱯᱚᱨᱮ ᱱᱚᱣᱟ ᱨᱩᱯᱥᱟᱹ ᱯᱞᱟᱴᱯᱷᱚᱨᱢ ᱨᱮ ᱱᱚᱰᱮᱧ ᱛᱤᱸᱜᱩ ᱠᱮᱫᱟ᱾ ᱤᱱᱟᱹ ᱛᱟᱭᱚᱢ ᱱᱚᱰᱮ ᱠᱷᱚᱡ ᱥᱟᱹᱜᱩᱱ ᱟᱨ ᱢᱟᱹᱨᱤᱭᱟᱹᱢ ᱛᱟᱹᱠᱤᱱ ᱢᱟᱧ ᱫᱮᱡ ᱠᱮᱫ ᱠᱤᱱᱟ, ᱟᱨ ᱠᱮᱢᱨᱟᱢᱮᱱ ᱛᱟᱞᱮ, ᱟᱨ ᱩᱱᱠᱩ ᱢᱟᱠᱚ ᱥᱤᱫᱷᱟᱹ ᱠᱚ ᱩᱴᱷᱟᱹᱭᱮᱱ, ᱟᱨ ᱤᱧ ᱢᱟᱧ ᱛᱟᱦᱮᱸ ᱫᱚᱦᱚᱭᱮᱱ᱾ ᱠᱟᱛᱷᱟ ᱫᱚ ᱦᱩᱭᱩᱜ ᱠᱟᱱᱟ ᱚᱱᱟ᱾ ᱟᱫᱚ ᱟᱫᱚᱧ ᱛᱟᱺᱜᱤ ᱠᱟᱜᱼᱟ, ᱟᱨ ᱢᱤᱫᱴᱟᱝ ᱦᱤᱡᱩᱜ ᱠᱷᱟᱱ ᱦᱟᱸᱜ, ᱚᱱᱟ ᱨᱤᱧ ᱫᱮᱡᱚᱜᱼᱟ, ᱵᱟᱠᱷᱟᱡ ᱵᱟᱝᱨᱤᱯᱩᱥᱤᱢ ᱥᱮᱴᱮᱨᱚᱜᱼᱟ ᱪᱤᱠᱟᱹᱛᱮ? ᱵᱩᱡᱷᱟᱹᱣ? ᱚᱱᱟ ᱦᱚᱸ ᱠᱟᱛᱷᱟ ᱜᱮ᱾ ᱦᱳᱭ, ᱟᱫᱚ ᱤᱭᱟᱹ, ᱟᱫᱚ ᱯᱩᱨᱟᱹ ᱵᱟᱹᱨᱯᱟᱫᱟ ᱩᱛᱟᱹᱨ ᱜᱮ᱾ ᱦᱳᱭ, ᱵᱟᱹᱨᱯᱟᱫᱟ ᱩᱛᱟᱹᱨ ᱚᱲᱟᱜ ᱫᱚ? ᱦᱳᱭ᱾ ᱵᱟᱡᱟᱨ ᱨᱮ? ᱦᱳᱭ᱾ ᱟᱫᱚ ᱟᱞᱮ ᱦᱚᱸ ᱫᱤᱱ ᱜᱮ ᱚᱱᱠᱟ ᱛᱮᱜᱮ ᱪᱟᱞᱟᱜ ᱦᱤᱡᱩᱜ, ᱵᱩᱡᱷᱟᱹᱣ? ᱦᱮᱸ, ᱦᱟᱱᱛᱮ ᱛᱮᱦᱚᱸ ᱞᱮ ᱥᱮᱱᱚᱜᱼᱟ, ᱨᱩᱣᱟᱹᱲ ᱡᱚᱠᱷᱟᱜ ᱦᱚᱸ ᱵᱟᱹᱨᱯᱟᱫᱟ, ᱪᱟᱞᱟᱜ ᱡᱚᱠᱷᱟᱜ ᱦᱚᱸ ᱵᱟᱹᱨᱯᱟᱫᱟ, ᱦᱟᱱᱛᱮ ᱛᱮᱦᱚᱸ ᱱᱚᱛᱮ ᱛᱮᱦᱚᱸ᱾ ᱵᱟᱹᱨᱯᱟᱫᱟ ᱯᱟᱨᱚᱢ ᱦᱚᱴᱚ᱾ ᱵᱟᱹᱨᱯᱟᱫᱟ ᱫᱚᱞᱮ ᱯᱟᱨᱚᱢ ᱦᱚᱴᱚ ᱠᱟᱜᱼᱟ᱾ ᱮᱴᱠᱮᱴᱚᱬᱮ ᱠᱚ ᱡᱟᱦᱟᱸ ᱛᱤᱥᱤᱧ ᱪᱟᱞᱟᱜᱼᱟ ᱦᱟᱸᱜ, ᱚᱸᱰᱮᱧ ᱦᱤᱨᱤ ᱛᱚᱨᱟ ᱯᱮᱭᱟ, ᱵᱩᱡᱷᱟᱹᱣ? ᱟᱪᱪᱷᱟ᱾ ᱚᱠᱟ ᱴᱷᱮᱡ ᱚᱲᱟᱜ ᱢᱟᱥᱮ? ᱟᱞᱮ ᱚᱱᱟ ᱪᱮᱫ ᱠᱚ ᱞᱟᱹᱭᱟ? ᱤᱭᱟᱹ, ᱯᱟᱞᱮ ᱢᱩᱨᱜᱟᱹᱵᱟᱹᱰᱤ ᱠᱩᱞᱦᱤ ᱥᱮᱫ ᱨᱮ? ᱦᱳᱭ, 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 ᱚᱱᱛᱮ ᱨᱮᱜᱮ᱾ ᱢᱩᱨᱜᱟᱹᱵᱟᱹᱰᱤ ᱠᱩᱞᱦᱤ ᱥᱮᱫ ᱨᱮ? ᱦᱳᱭ᱾ ᱛᱚᱵᱮᱧ ᱧᱮᱞ ᱠᱟᱜ ᱵᱤᱱᱟ᱾ ᱢᱟᱱᱮ ᱯᱮᱲᱟ ᱥᱮᱫ ᱨᱮ ᱟᱹᱰᱤ ᱫᱤᱱᱤᱧ ᱛᱟᱦᱮᱸᱭᱮᱱᱟ ᱥᱮ᱾ ᱛᱚᱵᱮᱧ ᱧᱮᱞ ᱠᱟᱜ ᱵᱤᱱᱟ, ᱛᱚᱵᱮᱧ ᱧᱮᱞ ᱠᱟᱜ ᱵᱤᱱᱟ᱾ ᱧᱮᱞ ᱠᱟᱜ ᱵᱤᱱᱟ ᱯᱮ? ᱵᱤᱥᱟᱞ ᱢᱮᱜᱟ ᱢᱟᱨᱴ, ᱵᱤᱥᱟᱞ ᱢᱮᱜᱟ ᱢᱟᱨᱴ᱾ ᱦᱮᱸ᱾ Shopping mall. ᱦᱮᱸ᱾ ᱪᱮᱫ ᱠᱤᱨᱤᱧ ᱛᱤᱥ ᱵᱤᱱ ᱵᱚᱞᱚᱜᱼᱟ ᱠᱤ? ᱦᱮᱸ, ᱵᱚᱞᱚ ᱞᱮᱱᱟᱹᱧ᱾ ᱟᱹᱞᱤᱧ ᱢᱟ ᱰᱮᱞᱤ ᱜᱮᱞᱤᱧ ᱵᱚᱞᱚᱱᱟ᱾ ᱵᱚᱞᱚᱱ ᱜᱮᱭᱟ ᱵᱤᱱ ᱥᱮ? ᱦᱮᱸ, ᱰᱮᱞᱤ᱾ ᱪᱟᱞᱟᱜ ᱜᱮᱭᱟ ᱵᱤᱱ? ᱦᱮᱸ᱾ ᱟᱯᱮ ᱢᱟ ᱮᱸᱰᱮ ᱢᱩᱨᱜᱟᱹ, ᱮᱸᱰᱮ ᱜᱮ? ᱦᱮᱸ, ᱢᱩᱨᱜᱟᱹᱵᱟᱹᱰᱤ ᱮᱸᱰᱮ ᱜᱮ᱾ ᱮᱸᱰᱮ ᱜᱮ? ᱦᱳᱭ᱾ ᱛᱚᱵᱮ ᱫᱚᱧ ᱧᱮᱞ ᱠᱟᱜ ᱵᱤᱱᱟ᱾ ᱟᱹᱞᱤᱧ ᱢᱟᱛᱚ ᱵᱟᱹᱞᱤᱧ ᱧᱮᱞ ᱠᱟᱜ ᱵᱤᱱᱟ᱾ ᱧᱮᱞ ᱠᱟᱜ ᱵᱤᱱᱟ ᱥᱚᱯᱤᱝ ᱢᱚᱞ ᱵᱷᱤᱛᱤᱨ ᱨᱮ᱾ ᱦᱮᱸ᱾ ᱤᱧ ᱪᱟᱞᱟᱜ ᱠᱚ ᱵᱤᱱ ᱠᱚᱯᱤᱭᱚᱜ ᱠᱟᱱᱟ᱾ ᱩᱭᱦᱟᱹᱨ ᱵᱤᱱ᱾ ᱪᱮᱫ? ᱵᱟᱹᱵᱤᱱ ᱴᱷᱤᱠᱟᱹᱭᱟ? ᱚᱱᱠᱟ ᱚᱠᱚᱭ ᱴᱷᱤᱠᱟᱹᱭ ᱛᱟᱠᱚᱣᱟ, ᱞᱟᱹᱭ ᱵᱤᱱ ᱥᱮ? ᱟᱨᱮ, ᱩᱱᱤ ᱡᱮ ᱟᱵᱚ ᱢᱩᱨᱜᱟᱹᱵᱟᱲᱤ ᱡᱮ ᱥᱚᱵ ᱵᱤᱥᱟᱞ ᱢᱮᱜᱟ ᱢᱟᱨᱴ ᱵᱟᱝᱟ? ᱳᱭ ᱡᱮ ᱢᱤᱫᱴᱟᱝ ᱠᱮᱥ ᱠᱟᱣᱩᱱᱴᱟᱨ ᱨᱮ ᱢᱤᱫᱴᱟᱝ ᱠᱩᱲᱤ ᱫᱩᱲᱩᱵ ᱫᱚ, ᱩᱱᱤ ᱫᱚ ᱟᱞᱮ ᱵᱤᱴᱤ ᱥᱮ᱾ ᱚ ᱦᱚᱸ, ᱟᱯᱮ ᱵᱤᱴᱤ ᱠᱟᱱᱟᱭ? ᱟᱞᱮ ᱵᱤᱴᱤ ᱠᱟᱱᱟᱭ᱾ ᱟᱪᱪᱷᱟ᱾ ᱩᱱᱤ ᱫᱚ᱾ ᱚᱱᱟ ᱫᱚ ᱦᱟᱸᱜ ᱵᱟᱹᱞᱤᱧ ᱵᱟᱲᱟᱭ ᱜᱚᱫ᱾ ᱵᱟᱹᱵᱤᱱ ᱴᱷᱤᱠᱟᱹ ᱠᱟᱫᱮᱭᱟ? ᱥᱟᱱᱛᱟᱲ ᱛᱮ ᱨᱚᱲ ᱵᱟᱲᱟᱭ ᱜᱮᱭᱟᱭ᱾ ᱚᱱᱟ ᱫᱚᱵᱤᱱ ᱵᱟᱲᱟᱭ ᱜᱮᱭᱟ᱾ ᱦᱳᱭ᱾ ᱦᱳᱭ, ᱡᱟᱦᱟᱸ ᱛᱤᱥ ᱵᱤᱱ ᱪᱟᱞᱟᱜ ᱠᱷᱟᱱ ᱢᱮᱛᱟᱭ ᱵᱤᱱ, ᱟᱹᱞᱤᱧ ᱫᱚ ᱤᱭᱟᱹ ᱠᱟᱱᱟᱞᱤᱧ, ᱟᱹᱵᱤᱱᱤᱡ ᱫᱟᱫᱟᱭ ᱪᱤᱱᱦᱟᱹᱯ ᱠᱟᱱᱟᱞᱤᱧ, ᱵᱩᱡᱷᱟᱹᱣ᱾ ᱜᱟᱨᱞᱯᱷᱨᱮᱱᱰ ᱛᱟᱱᱟᱜ ᱞᱟᱹᱭ ᱵᱤᱱ, ᱦᱤᱞᱤᱭᱟᱵᱤᱱᱟᱭ ᱦᱟᱸᱜ, ᱵᱩᱡᱷᱟᱹᱣ᱾ ᱪᱮᱫᱟᱜ ᱚᱱᱠᱟ ᱫᱚᱵᱤᱱ ᱞᱟᱹᱭᱮᱜᱼᱟ? ᱟᱫᱚ ᱤᱱᱟᱹ ᱠᱷᱟᱡ ᱰᱤᱥᱠᱟᱣᱩᱱᱴ ᱠᱚᱛᱮ ᱵᱤᱱ ᱧᱟᱢᱟ᱾ ᱟᱨ ᱠᱟᱹᱡ ᱫᱷᱚᱨᱚ ᱡᱮ ᱡᱟᱦᱟᱱᱟᱜ ᱫᱚᱛᱚ ᱛᱟᱱᱟᱜ ᱨᱮ 2 ᱴᱟᱠᱟ ᱰᱤᱥᱠᱟᱣᱩᱱᱴ, ᱞᱟᱹᱭᱟᱭ ᱠᱷᱟᱱ ᱵᱤᱱ ᱤᱧᱟᱹᱜ ᱠᱟᱛᱷᱟ, ᱟᱞᱮ ᱵᱤᱴᱤ ᱥᱮ, 4 ᱴᱟᱠᱟ ᱰᱤᱥᱠᱟᱣᱩᱱᱴ ᱵᱤᱱ ᱧᱟᱢᱟ᱾ ᱵᱩᱡᱷᱟᱹᱣ? ᱦᱳᱭ᱾ ᱦᱳᱭ᱾ ᱟᱨ ᱠᱟᱛᱷᱟ ᱫᱚ ᱦᱩᱭᱩᱜ ᱠᱟᱱᱟ, ᱟᱫᱚ ᱢᱤᱫ ᱛᱮᱜᱮ ᱦᱟᱸᱜ ᱞᱟᱝ ᱥᱮᱱᱚᱜᱼᱟ, ᱵᱩᱡᱷᱟᱹᱣ᱾ ᱦᱳᱭ᱾ ᱟᱫᱚ ᱤᱭᱟᱹ, ᱤᱧᱟᱹᱜ ᱢᱟ ᱯᱷᱳᱱ ᱨᱮ ᱪᱟᱨᱡᱽ ᱦᱚᱸ ᱪᱟᱵᱟᱭᱮᱱᱟ᱾ ᱤᱭᱟᱹ, ᱯᱷᱳᱱ ᱦᱮᱱᱟᱜ ᱠᱷᱟᱱ ᱫᱚ ᱥᱮ ᱚᱲᱟᱜ ᱠᱟᱹᱴᱤᱡ ᱞᱤᱧ ᱯᱷᱳᱱ ᱧᱚᱜᱟᱜ ᱵᱤᱱ᱾ ᱠᱟᱹᱴᱤᱡ ᱛᱟᱞᱟᱝ ᱞᱤᱧ ᱯᱷᱳᱱ ᱧᱚᱜᱮᱜᱼᱟ, ᱦᱮᱸ᱾ ᱠᱟᱹᱴᱤᱡ ᱛᱟᱞᱟᱝ ᱞᱤᱧ ᱯᱷᱳᱱ ᱧᱚᱜᱮᱜᱼᱟ᱾ ᱞᱚᱠ ᱨᱟᱲᱟᱭ ᱵᱤᱱ᱾ ᱱᱟᱥᱮᱱᱟᱜ, ᱦᱮᱸ, ᱱᱟᱥᱮᱱᱟᱜ᱾ ᱦᱮᱞᱳ, ᱵᱟᱵᱟ, ᱤᱭᱟᱹ, ᱤᱧ ᱦᱟᱸᱜ ᱠᱟᱹᱴᱤᱡ ᱛᱟᱞᱟᱝ ᱵᱤᱞᱚᱢ ᱜᱚᱫᱚᱜᱼᱟ, ᱴᱨᱮᱱ ᱟᱹᱣᱨᱤ ᱥᱮᱴᱮᱨᱚᱜᱼᱟ, ᱟᱹᱭᱩᱵ ᱜᱚᱫᱚᱜᱼᱟ ᱪᱮᱫ ᱪᱚᱝ᱾ ᱟᱨ ᱪᱮᱫ ᱠᱚ ᱞᱟᱹᱭ ᱵᱤᱱ, ᱵᱟᱠᱷᱟᱱ ᱞᱤᱧ ᱪᱟᱞᱟᱜ᱾ ᱟᱞᱚᱵᱤᱱ ᱦᱩᱨᱤᱭᱟ, ᱤᱧ ᱵᱟᱵᱟ ᱠᱟᱱᱟᱭ᱾ ᱚᱦᱚ᱾ ᱴᱷᱤᱠᱟᱹᱭ ᱠᱷᱟᱱᱮ ᱠᱩᱲᱤ ᱠᱟᱱᱟᱭ, ᱠᱩᱲᱤ ᱥᱟᱞᱟᱜ ᱦᱮᱱᱟᱭᱟ, ᱛᱚᱵᱮ ᱫᱚᱭ ᱞᱟᱜᱟ ᱚᱰᱚᱠᱤᱧᱟᱭ, ᱵᱩᱡᱷᱟᱹᱣ᱾ ᱟᱪᱪᱷᱟ᱾ ᱟᱹᱰᱤᱧ ᱵᱚᱛᱚᱨᱟᱭᱟ ᱤᱧ ᱵᱟᱵᱟ ᱫᱚ᱾ ᱴᱷᱤᱠ ᱜᱮᱭᱟ, ᱴᱷᱤᱠ᱾ ᱛᱷᱤᱨ ᱠᱚᱜ ᱵᱤᱱ, ᱦᱟᱯᱮ, ᱦᱟᱯᱮ᱾ ᱦᱚᱸ ᱵᱟ, ᱦᱚᱸ, ᱞᱟᱹᱭ ᱵᱤᱱ᱾ ᱚᱠᱚᱭ ᱵᱟ? ᱠᱩᱲᱤ ᱫᱚ ᱵᱟᱝᱟ᱾ ᱩᱱᱠᱩ ᱤᱭᱟᱹ ᱡᱷᱟᱞᱢᱩᱰᱤ ᱠᱚ ᱟᱹᱠᱷᱨᱤᱧᱮᱜᱼᱟ᱾ ᱮ ᱡᱷᱟᱞᱢᱩᱰᱤ, ᱡᱷᱟᱞᱢᱩᱰᱤ, ᱮ ᱡᱷᱟᱞᱢᱩᱰᱤ, ᱡᱷᱟᱞᱢᱩᱰᱤ᱾ ᱮ ᱵᱟᱵᱤᱱ ᱟᱸᱡᱚᱢ ᱠᱮᱜᱼᱟ? ᱚᱱᱟ ᱡᱷᱟᱞᱢᱩᱰᱤ, ᱡᱷᱟᱞᱢᱩᱰᱤ ᱠᱚ ᱦᱚᱦᱚᱭ ᱛᱟᱦᱮᱸᱫ ᱫᱚ᱾ ᱦᱳᱭ, ᱦᱳᱭ, ᱩᱱᱤ ᱦᱚᱦᱚ ᱵᱟᱞᱟ ᱜᱮ ᱠᱩᱲᱤ ᱞᱮᱠᱟ ᱵᱤᱱ ᱟᱸᱡᱚᱢ ᱠᱟᱜᱼᱟ ᱵᱤᱱ᱾ ᱦᱳᱭ ᱵᱟ, ᱞᱮᱴ ᱧᱚᱜ ᱠᱟᱛᱮᱫ ᱦᱟᱸᱜ ᱤᱧ ᱥᱮᱴᱮᱨᱚᱜᱼᱟ, ᱤᱭᱟᱹ, ᱥᱴᱮᱥᱚᱱ ᱦᱟᱸᱜ ᱦᱤᱡᱩᱜ ᱯᱮ ᱵᱟᱭᱤᱠ ᱛᱮ ᱱᱟᱜ᱾ ᱦᱳᱭ ᱛᱚᱵᱮ ᱢᱟ᱾ ᱦᱳᱭ, ᱦᱳᱭ ᱢᱟ᱾ ᱱᱚᱣᱟ ᱫᱚ ᱜᱟᱛᱮ ᱜᱤᱫᱽᱨᱟᱹ ᱱᱚᱢᱵᱚᱨ ᱠᱟᱱᱟ, ᱦᱳᱭ᱾ ᱨᱚᱯᱚᱲ ᱮᱱᱟ ᱵᱤᱱ? ᱦᱳᱭ, ᱨᱚᱯᱚᱲ᱾ ᱤᱧ ᱵᱟᱵᱟ ᱫᱚ ᱫᱚᱢᱮ ᱨᱟᱹᱜᱤᱭᱟᱭ ᱥᱮ᱾ ᱟᱪᱪᱷᱟ, ᱫᱚᱢᱮ ᱨᱟᱹᱜᱤᱭᱟᱭ? ᱫᱚᱢᱮ ᱨᱟᱹᱜᱤᱭᱟ, ᱚᱱᱟ ᱠᱷᱟᱹᱛᱤᱨ ᱠᱩᱲᱤ ᱟᱲᱟᱝ ᱮ ᱟᱸᱡᱚᱢ ᱠᱟᱜ ᱠᱷᱟᱱ ᱤᱧ ᱵᱚᱛᱚᱨ ᱜᱤᱧ ᱵᱩᱡᱟ᱾ ᱟᱪᱪᱷᱟ, ᱤᱭᱟᱹ, ᱚᱱᱟ ᱱᱚᱢᱵᱚᱨ ᱦᱟᱸᱜ ᱪᱟᱞᱟᱣ ᱟᱠᱟᱱᱟ, ᱤᱧ ᱵᱟᱵᱟ ᱢᱳᱵᱟᱭᱤᱞ ᱨᱮ, ᱦᱮᱸ? ᱦᱳᱭ᱾ ᱪᱟᱞᱟᱣ ᱠᱟᱛᱮ ᱦᱟᱸᱜ ᱚᱱᱟ ᱱᱚᱢᱵᱚᱨ ᱦᱟᱸᱜ ᱤᱧ ᱦᱟᱛᱟᱣ ᱛᱤᱧ ᱯᱷᱳᱱᱟ ᱦᱟᱸᱜ ᱫᱷᱤᱱᱟᱹᱝ ᱠᱚ ᱥᱮᱫ᱾ ᱥᱮᱴᱮᱨ ᱱᱟᱵᱤᱱ ᱥᱮ ᱵᱟᱝᱟ ᱟᱯᱮ ᱚᱲᱟᱜ, ᱚᱱᱟ ᱠᱟᱹᱴᱤᱡ ᱤᱧ ᱵᱩᱡᱷᱟᱹᱣ ᱧᱚᱜᱟ, ᱵᱩᱡᱷᱟᱹᱣ᱾ ᱟᱪᱪᱷᱟ᱾ ᱱᱮᱛᱟᱨ ᱢᱟ ᱪᱟᱞᱟᱜ ᱦᱤᱡᱩᱜ ᱦᱚᱨ ᱨᱮ ᱮᱴᱠᱮᱴᱚᱬᱮ ᱠᱚ ᱦᱩᱭᱩᱜ ᱠᱟᱱᱟ ᱥᱮ᱾ ᱦᱳᱭ᱾ ᱦᱳᱭ, ᱛᱚᱵᱮ ᱚᱱᱛᱮᱧ ᱪᱟᱞᱟᱜ ᱠᱷᱟᱱ ᱡᱟᱦᱟᱸ ᱛᱤᱥ ᱵᱟᱹᱨᱯᱟᱫᱟ ᱥᱮᱱ ᱦᱟᱸᱜ ᱧᱮᱯᱮᱞ ᱦᱩᱭᱩᱜᱼᱟ, ᱦᱮᱸ᱾ ᱦᱟᱱᱮ ᱴᱨᱮᱱ ᱦᱤᱡᱩᱜ ᱠᱟᱱᱟ ᱪᱮᱛᱟ? ᱦᱳᱭ, ᱦᱳᱭ, ᱴᱨᱮᱱ ᱦᱮᱡ ᱮᱱᱟ, ᱦᱳᱭ, ᱯᱚᱢᱟᱨᱤ ᱦᱚᱲ ᱨᱮᱱ ᱜᱚᱢᱠᱮ᱾ ᱴᱷᱤᱠ ᱜᱮᱭᱟ ᱛᱚᱵᱮ, ᱦᱮᱸ? ᱪᱚᱞᱚ ᱚᱱᱛᱮ ᱯᱞᱟᱴᱯᱷᱚᱨᱢ ᱫᱷᱟᱨᱮ ᱥᱮᱫ ᱜᱮᱞᱟᱝ ᱪᱟᱞᱟᱣ ᱞᱮᱱ᱾